ᱟᱹᱞᱤᱧ ᱢᱟ ᱪᱟᱞᱟᱜ ᱠᱟᱱᱟᱞᱤᱧ ᱦᱟᱸᱜ᱾ ᱚᱱᱟᱜᱮ ᱞᱟᱹᱭ ᱵᱮᱥ ᱞᱮᱠᱟ ᱥᱮᱵᱟᱭ ᱢᱮ ᱦᱟᱸᱜ᱾ ᱟᱫᱚ ᱟᱥᱛᱮ ᱵᱚᱪᱷᱚᱨ ᱟᱫᱚ᱾ ᱟᱵᱟᱨ ᱦᱤᱡᱩᱜ ᱟᱞᱮ ᱱᱟᱦᱟᱜ ᱫᱚᱝ ᱮᱱᱮᱡ᱾ ᱫᱮ, ᱫᱤ᱾ ᱫᱮ, ᱮᱢᱟ, ᱫᱮ, ᱰᱚᱵᱚᱜ᱾ ᱮᱭ, ᱰᱚᱵᱚᱜ ᱠᱮᱫ ᱱᱤ ᱚᱠᱟ ᱞᱮᱠᱟ? ᱟᱢ ᱫᱚ, ᱟᱢ ᱫᱚ᱾ ᱥᱟᱱᱟᱢ ᱠᱚᱜᱮ ᱡᱚᱦᱟᱨ ᱟᱨ ᱥᱟᱹᱜᱩᱱ ᱫᱟᱨᱟᱢ ᱟᱹᱞᱤᱧᱟᱜ ᱤᱭᱩᱴᱩᱵᱽ ᱪᱮᱱᱮᱞ ᱛᱮ᱾ ᱱᱟᱣᱟ ᱫᱤᱱ ᱨᱮ ᱢᱤᱫᱴᱤᱡ ᱟᱨ ᱢᱤᱫᱴᱤᱡ ᱵᱷᱤᱰᱤᱭᱳ ᱟᱹᱜᱩ ᱠᱟᱛᱮ ᱦᱮᱡ ᱥᱮᱴᱮᱨ ᱟᱠᱟᱱᱟᱞᱤᱧ᱾ ᱦᱳᱭ, ᱪᱮᱫ ᱦᱩᱭᱱᱟ, ᱪᱮᱫ ᱦᱩᱭᱱᱟ? ᱦᱳᱭ, ᱚᱱᱟ ᱨᱤᱢᱳᱴ ᱫᱮ, ᱮᱢᱟᱭ ᱢᱮ, ᱮᱢᱟᱭ ᱢᱮ᱾ ᱢᱟᱢᱟ, ᱮᱢᱟᱭ ᱢᱮ᱾ ᱦᱤᱡᱩᱜ, ᱦᱤᱡᱩᱜ, ᱦᱤᱡᱩᱜ᱾ ᱳᱦᱳ᱾ ᱟᱢ ᱢᱟ ᱚᱠᱚᱭ ᱴᱷᱮᱱ ᱦᱚᱸ ᱵᱟᱝ ᱪᱟᱞᱟᱜ ᱛᱟᱢ᱾ ᱦᱤᱡᱩᱜ, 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 ᱦᱤᱡᱩᱜ᱾ ᱦᱤᱡᱩᱜ, ᱦᱤᱡᱩᱜ᱾ ᱱᱩᱭ ᱤᱱᱟᱹ ᱦᱟᱹᱱᱤ ᱠᱟᱱᱟᱭ᱾ ᱳᱦᱳ᱾ ᱪᱚᱞᱚ, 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 ᱪᱚᱞᱚ᱾ ᱚᱱᱠᱟ ᱞᱮᱠᱷᱟᱱ ᱫᱚ ᱚᱠᱚᱭ ᱦᱚᱸ ᱵᱟᱠᱚ ᱜᱟᱛᱮ ᱟᱢᱟ ᱠᱚ᱾ ᱡᱷᱚᱛᱚ ᱦᱚᱲ ᱥᱟᱞᱟᱜ ᱢᱮᱥᱟᱜ ᱟᱢ, ᱡᱷᱚᱛᱚ ᱦᱚᱲ ᱥᱟᱞᱟᱜ᱾ ᱪᱚᱞᱚ᱾ ᱦᱳᱭ, ᱱᱩᱭ ᱜᱮ, ᱱᱩᱭ ᱚᱠᱟ ᱥᱮᱱ ᱜᱚᱦᱚᱲ ᱤᱫᱤᱧ ᱠᱟᱱᱟᱭ᱾ ᱪᱚᱞᱚ, ᱨᱮᱰᱤ ᱦᱩᱭᱱᱟ ᱯᱮ? ᱦᱮᱸ, ᱨᱮᱰᱤ ᱦᱩᱭᱱᱟᱞᱮ᱾ ᱟᱨ ᱩᱱᱠᱤᱱ ᱫᱚ ᱚᱠᱟᱭ? ᱦᱮᱸ᱾ ᱱᱩᱭ 9ᱴᱟ ᱠᱷᱚᱱ ᱢᱮᱛᱟ ᱠᱟᱫᱮᱭᱟᱞᱟᱝ᱾ ᱛᱟᱣ ᱟᱞᱮ ᱨᱮᱰᱤ ᱫᱟᱲᱮ ᱠᱟᱫᱮᱭᱟᱞᱮ᱾ ᱟᱠᱚ ᱡᱷᱚᱛᱚ ᱨᱮᱰᱤ ᱜᱮᱭᱟ ᱠᱚ ᱟᱨ ᱤᱧ ᱵᱚᱥᱮ᱾ ᱛᱟᱣ ᱡᱟᱦᱟᱸ ᱞᱮᱠᱟᱛᱮ ᱨᱮᱰᱤ ᱠᱟᱫᱮ ᱱᱤᱛᱚᱜ ᱤᱫᱤ ᱠᱟᱫᱟᱹᱧ ᱦᱟᱸᱜ᱾ ᱪᱚᱞᱚ᱾ ᱚᱠᱟᱨᱮ ᱪᱟᱞᱟᱜ ᱠᱟᱱᱟᱞᱮ ᱚᱱᱟ ᱦᱚᱸ ᱵᱟᱭ ᱞᱟᱹᱭ ᱦᱚᱪᱚ ᱟᱹᱫᱤᱧᱟ ᱵᱤᱴᱤ᱾ ᱱᱤᱛᱚᱜ ᱫᱚ ᱥᱮᱱᱚᱜ ᱠᱟᱱᱟᱞᱮ ᱦᱟᱸᱜ ᱢᱤᱫᱴᱟᱝ ᱢᱟᱢᱚ ᱚᱲᱟᱜ ᱛᱮ᱾ ᱢᱟᱢᱚ ᱤᱱᱵᱷᱟᱭᱤᱴ ᱟᱠᱟᱫ ᱞᱮᱭᱟᱭ ᱦᱟᱸᱜ ᱛᱮᱦᱮᱧ ᱛᱤᱠᱤᱱ ᱵᱮᱲᱟ ᱚᱸᱰᱮ ᱡᱚᱢᱲᱟ ᱞᱟᱹᱜᱤᱫ᱾ ᱟᱨ ᱱᱚᱰᱮ ᱚᱠᱟᱨᱮ ᱢᱮᱱᱟᱜ ᱞᱮᱭᱟ ᱦᱟᱸᱜ, ᱱᱚᱣᱟ ᱫᱚ ᱠᱟᱹᱠᱤ ᱚᱲᱟᱜ᱾ ᱛᱚ ᱱᱚᱰᱮ ᱵᱟᱨᱭᱟ ᱠᱟᱹᱠᱤ ᱚᱲᱟᱜ ᱛᱟᱦᱮᱸ ᱞᱮᱱᱟ, ᱟᱹᱰᱤ ᱪᱚᱨᱚᱠ 2 ᱫᱤᱱ ᱨᱮᱥᱴ ᱠᱚ ᱦᱟᱛᱟᱣ ᱵᱟᱲᱟ ᱠᱟᱛᱮ ᱱᱚᱰᱮ ᱱᱤᱛᱚᱜ ᱥᱮᱴᱮᱨᱚᱜ ᱠᱟᱱᱟᱞᱮ ᱦᱟᱸᱜ ᱢᱟᱢᱚ ᱚᱲᱟᱜ ᱛᱮ᱾ ᱩᱱᱠᱤᱱ ᱢᱟᱢᱚ ᱫᱚ ᱴᱟᱣᱩᱱ ᱨᱮᱠᱤᱱ ᱛᱟᱦᱮᱱ ᱜᱮᱭᱟ ᱠᱤᱱ ᱟᱨᱠᱤ᱾ ᱩᱱᱠᱩ ᱚᱠᱟ ᱨᱮᱱᱴ ᱨᱮ ᱛᱟᱦᱮᱱ ᱠᱟᱱᱟ ᱠᱚ, ᱚᱸᱰᱮ ᱜᱮ ᱥᱮᱱᱚᱜ ᱠᱟᱱᱟ, ᱥᱩᱨ ᱨᱮᱜᱮ ᱮᱠᱫᱚᱢ, ᱱᱚᱣᱟ ᱥᱟᱭᱤᱰ ᱨᱮᱜᱮ᱾ ᱦᱳᱭ, ᱛᱚ ᱪᱚᱞᱚ᱾ ᱪᱚᱞᱚ, ᱵᱟᱯᱨᱮ, ᱫᱚᱢᱮ ᱥᱤᱛᱩᱝ᱾ ᱥᱳᱱᱟ? ᱚᱠᱟᱭᱮᱱᱟ? ᱚᱠᱟᱭᱮᱱᱟ ᱢᱤᱫ ᱦᱩᱰᱤᱧ ᱤᱨᱤᱞ ᱠᱩᱲᱤ? ᱚᱠᱟᱭᱮᱱᱟ? ᱦᱟᱹᱱᱤ ᱦᱤᱡᱩᱜ ᱠᱟᱱᱟ᱾ ᱨᱟᱜᱮᱫ ᱪᱮᱫᱟᱜ? ᱟᱥᱟ, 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 ᱟᱥᱟ᱾ ᱳ᱾ ᱟᱥᱟ, ᱟᱥᱟ, ᱟᱥᱟ᱾ ᱳ᱾ ନା, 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 ଆମେ, ଆମେ ଯିବା, ଆମେ ଯିବା, ହଁ। ଓହୋ। ଏଇଠି ଧରିଥା, ବାସ୍। ଦେଖେଇଦେବ ରାସ୍ତା ହେଲା। ଭାଇ, ଭାଇ, ଚୁଟକି, ସାନ ଚୁଟକିର ଘର ରାସ୍ତା। ᱳ᱾ ᱳ᱾ ᱮᱭ ᱛᱚ᱾ ᱪᱚᱞᱚ, ᱪᱚᱞᱚ, ᱪᱚᱞᱚ᱾ ᱢᱟᱢᱟ, ᱩᱱᱤ ᱡᱩᱛᱟᱹ ᱠᱚᱭ ᱢᱮᱥᱮ, ᱡᱩᱛᱟᱹ ᱠᱚᱭ ᱢᱮ᱾ ᱳ ᱵᱟᱵᱟ᱾ ᱡᱚᱛᱚ ᱪᱮᱫ ᱟᱠᱟᱫᱟ? ᱟᱢ ᱠᱟᱹᱴᱤᱡ, ᱟᱢ ᱠᱟᱹᱴᱤᱡ, ᱟᱢ ᱠᱟᱹᱴᱤᱡ, ᱟᱢ ᱠᱟᱹᱴᱤᱡ᱾ ᱦᱮᱸ, ᱮᱭ ᱛᱚ, ᱡᱚᱛᱚ ᱵᱟᱲᱟᱭ ᱜᱮᱭᱟ ᱠᱚ᱾ ᱮᱭ ᱛᱚ, ᱮᱭ ᱛᱚ᱾ ᱟᱢ ᱜᱚᱴᱟᱢ, ᱟᱢ ᱜᱚᱴᱟᱢ᱾ ᱛᱟᱲᱟᱛᱟᱲᱤ, ᱛᱟᱲᱟᱛᱟᱲᱤ ᱦᱤᱡᱩᱜ ᱢᱮ, ᱛᱟᱲᱟᱛᱟᱲᱤ ᱦᱤᱡᱩᱜ ᱢᱮ᱾ ᱦᱮᱸ, ᱤᱱᱟᱹᱜ ᱜᱮ, ᱦᱟᱱᱛᱮ ᱪᱟᱞᱟᱜ ᱢᱮ, ᱱᱤᱛᱚᱜ ᱦᱟᱱᱛᱮ ᱨᱮ, ᱵᱟᱵᱟ ᱛᱟᱠᱚ ᱴᱷᱮᱱ᱾ ᱟᱪᱪᱷᱟ, ᱤᱧ ᱦᱚᱸ ᱟᱪᱪᱷᱟ᱾ ᱵᱷᱟᱭ, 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 ᱵᱷᱟᱭ ᱫᱚ? ᱚ, ᱤᱧ ᱜᱮ ᱪᱮᱫ ᱠᱩᱥᱤ ᱠᱟᱫᱮᱭᱟ ᱢᱮᱱᱟᱜ ᱠᱚ᱾ ᱦᱚ, ᱦᱚ, ᱴᱷᱤᱠ ᱜᱮᱭᱟ, ᱴᱷᱤᱠ ᱜᱮᱭᱟ, ᱢᱤᱞᱮᱜᱟ, ᱢᱤᱞᱮᱜᱟ᱾ ᱵᱟᱹᱵᱩ, ᱵᱟᱹᱵᱩ, ᱟᱫᱚᱨ ᱢᱮ, ᱟᱫᱚᱨ, ᱵᱟᱹᱵᱩ ᱫᱚ ᱟᱫᱚᱨ᱾ ᱵᱟᱹᱵᱩ, ᱵᱟᱹᱵᱩ ᱫᱚ ᱟᱫᱚᱨ, ᱵᱟᱹᱵᱩ ᱫᱚ ᱟᱫᱚᱨ᱾ ᱩᱱᱤ ᱟᱡ ᱞᱮᱠᱟ ᱠᱚᱲᱟ᱾ ᱩᱱᱤ ᱦᱚᱸ ᱪᱷᱩᱴᱟᱹ᱾ ᱨᱮᱠᱚᱨᱰᱤᱝ ᱪᱟᱞᱩ᱾ ᱪᱚᱞᱚ᱾ ᱛᱚ ᱦᱳᱭ, ᱡᱚᱢ ᱵᱟᱲᱟ ᱠᱟᱛᱮ ᱛᱚ ᱦᱳᱭ, ᱢᱟᱢᱚ ᱚᱲᱟᱜ ᱨᱮ ᱢᱟ ᱥᱮᱱ ᱞᱮᱱ ᱛᱟᱦᱮᱱ ᱞᱮ ᱚᱸᱰᱮ᱾ ଏଇ ଗଛ ତଳେ ଗୋଟେ ହାଇ ସେ ନିଜେ ପଡ଼ିଥିଲା। ᱦᱳᱭ, ᱴᱷᱤᱠ ᱜᱮᱭᱟ, ᱯᱚᱨᱮ ᱛᱮ ᱞᱟᱹᱭ ᱢᱮ, ᱯᱚᱨᱮ ᱛᱮ ᱞᱟᱹᱭ ᱢᱮ᱾ ᱱᱤᱛᱚᱜ ᱫᱚ ᱵᱟᱝ ᱟᱸᱡᱚᱢᱚᱜ ᱠᱟᱱᱟ᱾ ᱟᱪᱪᱷᱟ, ᱟᱪᱪᱷᱟ᱾ মশলা ছাড়া? না, মশলা ফসলা লাগিয়েছো? মশলা ফসলা লাগাও কেন? ᱪᱮᱫ ᱠᱟᱹᱢᱤᱭᱮᱜᱼᱟ? ᱩᱱᱤ ᱴᱮᱱᱴ ᱵᱟᱞᱟ ᱱᱚᱛᱮ ᱧᱟᱢ ᱦᱩᱭᱩᱜ ᱠᱟᱱᱟ᱾ ᱚ ᱦᱚᱸ᱾ ᱚᱱᱟ ᱢᱟ ᱠᱷᱟᱨᱟᱯ ᱪᱟᱵᱟ ᱟᱠᱟᱱᱟ ᱡᱚᱛᱚ᱾ ᱜᱷᱟᱱᱴᱟ ᱠᱚᱨ, ᱮᱠᱴᱩ ᱜᱷᱟᱱᱴᱟ ᱠᱚᱨ, ᱜᱷᱟᱱᱴᱟ ᱠᱚᱨ ᱱᱟ᱾ ᱴᱷᱤᱠ ᱜᱮᱭᱟ᱾ ᱜᱷᱟᱱᱴᱟ ᱠᱚᱨ᱾ ᱱᱚᱣᱟ ᱫᱚ ᱥᱚᱲᱮ ᱦᱩᱭᱩᱜ ᱠᱟᱱᱟ᱾ ᱟᱨ ᱦᱟᱱᱟ ᱫᱚ? এটা আমাদের জিল। ᱦᱮᱸ? জিল, শুধু জিল। ᱟᱹᱵᱤᱱ ᱦᱚᱸ? ᱴᱟᱴᱟ᱾ ᱴᱟᱴᱟ᱾ ᱟᱵᱚ ᱞᱮᱠᱟᱢ ᱵᱩᱡᱷᱟᱹᱣᱮᱫᱼᱟ ᱚᱱᱛᱮ ᱫᱤᱥᱚᱢ ᱥᱮ ᱤᱱᱠᱟᱹ ᱜᱮᱢ ᱵᱩᱡᱷᱟᱹᱣᱮᱫᱼᱟ? ᱴᱷᱤᱠ ᱜᱮᱭᱟ ᱵᱚᱞᱮ ᱠᱷᱟᱱ᱾ ᱦᱮᱸ, ᱟᱵᱚ ᱞᱮᱠᱟ ᱜᱮᱢ ᱵᱩᱡᱷᱟᱹᱣᱮᱫᱼᱟ ᱛᱚ? ᱚᱠᱟᱭᱮᱱᱟ ᱟᱢ ᱢᱟ ᱫᱚ? ᱚᱲᱟᱜ ᱨᱮ ᱪᱮᱫ ᱪᱚᱝ᱾ ᱦᱟᱱᱮ, ᱦᱟᱱᱮ ᱵᱟ? ᱦᱟᱱᱮ ᱧᱮᱞ ᱦᱟᱱᱮ ᱧᱟᱢ ᱚᱸᱰᱮ ᱢᱮᱱᱟᱭᱟ᱾ ᱦᱤᱡᱩᱜ ᱢᱮ, ᱦᱤᱡᱩᱜ ᱢᱮ᱾ ᱟᱭ, ᱯᱚᱢᱯᱤ᱾ ᱴᱟᱴᱟ᱾ ᱵᱮᱥ ᱞᱮᱠᱟ ᱥᱮᱵᱟ ᱢᱮᱱᱟᱜ ᱠᱚᱣᱟ ᱛᱚ? ᱦᱳᱭ᱾ ᱟᱹᱞᱤᱧ ᱢᱟ ᱪᱟᱞᱟᱜ ᱠᱟᱱᱟᱞᱤᱧ ᱦᱟᱸᱜ᱾ ᱚᱱᱟᱜᱮ ᱞᱟᱹᱭ ᱤᱧ, ᱵᱮᱥ ᱞᱮᱠᱟ ᱥᱮᱵᱟ ᱢᱮᱱᱟᱜ᱾ ᱟᱵᱟᱨ ᱦᱤᱡᱩᱜ ᱟᱞᱮ ᱱᱟᱦᱟᱜ ᱫᱚᱝ ᱮᱱᱮᱡ᱾ ᱫᱮ, ᱫᱤ᱾ ᱫᱮ, ᱮ ᱢᱟ, ᱫᱮ, ᱰᱚᱵᱚᱜ᱾ ᱮ, ᱰᱚᱵᱚᱜ ᱠᱮᱫ ᱩᱱᱤ ᱚᱠᱟ ᱞᱮᱠᱟ? ᱟᱢ ᱫᱚ ᱫᱮ, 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 ᱰᱚᱵᱚᱜ᱾ ᱱᱮ, ᱱᱮ᱾ ᱟᱢ ᱠᱚᱨᱟᱭ ᱢᱮ, ᱟᱨ ᱢᱤᱫ ᱡᱟᱭᱜᱟ ᱠᱚᱨᱟᱭ ᱢᱮ᱾ ᱨᱟᱹᱥᱠᱟᱹ ᱠᱟᱱᱟ᱾ ᱟᱨ ᱢᱤᱫ ᱡᱟᱭᱜᱟ ᱠᱚᱨᱟᱭ ᱢᱮ᱾ ᱫᱮ ᱢᱟ, ᱫᱮ ᱢᱟ, ᱫᱮ ᱢᱟ᱾ ᱚᱱᱠᱟ ᱫᱚ ᱪᱮᱫ ᱟᱵᱟᱨ ᱱᱟᱣᱟ ᱪᱮᱫ ᱠᱮ ᱚᱸᱰᱮ ᱜᱮ᱾ ᱪᱚᱞᱚ, ᱠᱟᱹᱴᱤᱡ ᱢᱟᱢᱤ ᱞᱟᱹᱭ ᱦᱚᱴᱚ ᱞᱮᱜᱮ ᱞᱟᱝ᱾ ᱦᱳᱭ᱾ ᱢᱟᱢᱤ ᱫᱚ᱾ ᱱᱮ, ᱱᱚᱣᱟ ᱥᱟᱵ ᱢᱮ᱾ ᱥᱟᱵ ᱠᱟᱜ ᱢᱮ, ᱟᱹᱞᱤᱧᱟᱜ ᱛᱟᱦᱞᱮ᱾ ᱦᱩᱭ ᱠᱟᱱᱟ ᱨᱮ᱾ এরও নাক থেকে বেরোচ্ছে। এটা ঠান্ডা লেগে গেছে নাকি? ᱠᱷᱟᱹᱞᱤ ᱜᱮ, ᱟᱢᱟᱜ ᱚᱱᱛᱮ ᱚᱲᱟᱜ ᱥᱩᱨ᱾ ᱟᱢ ᱫᱚ ᱚᱠᱟᱨᱮ? ᱟᱢᱟᱜ ᱡᱟᱶᱟᱭ ᱚᱲᱟᱜ ᱫᱚ ᱚᱠᱟᱨᱮ? ᱤᱧᱟᱹᱜ ᱡᱟᱶᱟᱭ ᱚᱲᱟᱜ᱾ ᱤᱧᱟᱹᱜ ᱡᱟᱶᱟᱭ ᱚᱲᱟᱜ ᱫᱚ ᱠᱷᱩᱵ ᱜᱮ ᱡᱷᱟᱹᱞᱟ᱾ ᱨᱟᱭᱵᱟᱹᱱᱤᱭᱟᱹ ᱦᱟᱹᱛᱤᱜᱚᱲ᱾ ᱦᱟᱹᱱᱤ ᱞᱟᱹᱭᱟᱜ ᱢᱮ, ᱦᱟᱹᱱᱤ ᱞᱟᱹᱭᱟᱜ ᱢᱮ᱾ ᱦᱟᱹᱛᱤᱜᱚᱲ, ᱦᱟᱹᱛᱤᱜᱚᱲ᱾ ᱪᱟᱞᱟᱣ ᱞᱮᱱ ᱫᱚᱵᱚᱱ᱾ ᱥᱩᱨ ᱜᱮᱭᱟ, ᱥᱩᱨ ᱜᱮᱭᱟ, ᱥᱩᱨ ᱜᱮᱭᱟ᱾ ᱟᱹᱛᱩ ᱧᱩᱛᱩᱢ ᱩᱛᱟᱹᱨ ᱫᱚ ᱪᱮᱫ? ᱞᱟᱹᱭ ᱢᱮᱥᱮ, ᱧᱩᱛᱩᱢ ᱪᱮᱫ? ᱫᱩᱫᱷᱤᱭᱟᱹ ᱠᱷᱟᱹᱲᱤ᱾ ᱚᱸᱰᱮ ᱜᱮ ᱥᱮᱱ ᱞᱮᱱᱟ ᱩᱱᱤ᱾ ᱥᱮ ᱚᱱᱛᱮ ᱨᱮᱜᱮ ᱪᱟᱞᱟᱣ ᱞᱮᱱᱟ ᱵᱚᱱ᱾ ᱥᱩᱨ ᱜᱮ ᱛᱚᱯᱮ ᱟᱯᱮ ᱢᱟ ᱚᱸᱰᱮ᱾ ᱦᱳᱭ᱾ ᱫᱚ ᱡᱚᱡᱚᱢ ᱯᱟᱦᱴᱟ ᱨᱮ᱾ ᱵᱟᱝᱟ, ᱢᱤᱫᱴᱤᱡ ᱵᱟᱯᱞᱟ ᱡᱚᱢ ᱪᱟᱞᱟᱣ ᱞᱮᱱᱟᱞᱮ ᱚᱱᱛᱮ ᱨᱮᱜᱮ, ᱥᱩᱨ ᱥᱩᱨ᱾ ᱵᱟᱦᱟ ᱵᱟᱞᱮ᱾ ᱵᱮᱥ ᱛᱮᱜᱮ ᱥᱮᱴᱮᱨ ᱢᱮ᱾ ᱵᱟᱭ ᱵᱟᱭ᱾ ᱢᱟᱱᱟ, ᱢᱟᱱᱟ᱾ ᱴᱟᱴᱟ᱾ ᱢᱟᱢᱤ ᱫᱚ ᱢᱟᱢᱤ ᱠᱚ ᱴᱟᱴᱟ᱾ ᱴᱟᱴᱟ᱾ ᱟᱨᱮ ᱵᱟᱹᱦᱩ᱾ ᱤᱧ ᱦᱚᱸ ᱵᱟᱹᱧ ᱧᱮᱞ ᱧᱟᱢ ᱴᱟᱴᱟ᱾ ᱪᱮᱫ ᱵᱤᱱ ᱪᱤᱠᱟᱹᱭᱟ? ᱴᱷᱤᱠ ᱜᱮᱭᱟ, ᱢᱟ ᱛᱟᱦᱚᱞᱮ, ᱦᱮᱸ᱾ ᱟᱹᱰᱤ, ᱟᱹᱰᱤ, ᱟᱹᱰᱤ᱾ ᱡᱟ, ᱪᱟ, ᱪᱟ᱾ ᱵᱟᱵᱟ ᱨᱮ, ᱩᱱᱤ ᱩᱫᱽᱜᱟᱹᱨ ᱪᱟᱵᱟᱭᱮᱱᱟ᱾ ᱢᱟᱢᱟ? ᱢᱟᱱᱟ᱾ ᱟᱨ ᱟᱢ ᱫᱚ ᱥᱟᱹᱲᱤ ᱵᱟᱠᱷᱟᱱ ᱮᱴᱟᱜᱟᱜ ᱪᱮᱫ ᱦᱚᱨᱚᱜ ᱢᱮ᱾ ᱵᱟᱝᱟ, ᱴᱷᱤᱠ ᱜᱮᱭᱟ᱾ ᱵᱟᱹᱵᱩ, ᱴᱟᱴᱟ᱾ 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 ᱴᱷᱤᱠ ᱥᱮ ᱨᱚᱯᱚᱲ ᱢᱟ ᱵᱟᱞᱮ ᱨᱚᱯᱚᱲ ᱫᱟᱲᱮ ᱞᱮᱱᱟ ᱞᱮ᱾ ᱮᱠᱪᱩᱭᱮᱞᱤ ᱛᱟᱦᱮᱸ ᱞᱮᱱᱟ ᱞᱮ ᱵᱟᱨᱤᱯᱟᱫᱟ ᱨᱮᱜᱮ, ᱵᱟᱨᱤᱯᱟᱫᱟ ᱠᱷᱚᱱ ᱨᱩᱣᱟᱹᱲ ᱵᱟᱲᱟ ᱠᱟᱛᱮ ᱱᱚᱰᱮ ᱠᱟᱹᱴᱤᱡ ᱪᱩᱞᱩᱝ ᱵᱤᱫᱟᱹᱭ ᱵᱟᱲᱟ ᱠᱟᱛᱮ ᱱᱚᱜᱼᱚᱭ ᱱᱤᱛᱚᱜ ᱚᱰᱚᱠ ᱮᱱᱟᱞᱮ᱾ ᱥᱮᱭ ᱡᱮᱢᱛᱤ ᱜᱮᱝ ᱦᱮᱡ ᱞᱮᱱᱟᱞᱮ, ᱚᱱᱠᱟ ᱜᱮᱝ ᱜᱮ ᱨᱩᱣᱟᱹᱲ ᱠᱟᱱᱟᱞᱮ᱾ ᱛᱚ ᱪᱚᱞᱚ ᱥᱤᱫᱷᱟᱹ ᱨᱩᱣᱟᱹᱲ ᱞᱮᱜᱮ ᱵᱚᱱ ᱟᱜᱮ, ᱟᱨ ᱫᱟᱲᱮ ᱵᱟᱹᱪᱩᱜ᱾ ᱧᱮᱞᱚᱜ ᱠᱟᱱᱟ ᱥᱟᱢᱱᱮ ᱞᱳᱠᱮᱥᱚᱱ᱾ ᱚᱠᱟᱨᱮ, ᱚᱠᱟᱨᱮ? ᱥᱟᱢᱱᱮ ᱞᱳᱠᱮᱥᱚᱱ ᱧᱮᱞᱚᱜ ᱠᱟᱱᱟ᱾ ᱥᱟᱢᱱᱮ ᱞᱳᱠᱮᱥᱚᱱ, ᱥᱤᱱᱟᱨᱤ ᱞᱟᱹᱭ ᱢᱮ᱾ ᱥᱤᱱᱟᱨᱤ᱾ ᱛᱚ ᱦᱳᱭ, ᱥᱟᱢᱱᱟ ᱨᱮ ᱟᱹᱰᱤ ᱪᱚᱨᱚᱠ ᱧᱮᱞᱚᱜ ᱠᱟᱱᱟ, ᱚᱱᱟᱜᱮ ᱫᱮᱠᱷᱟᱧ ᱠᱟᱱ ᱛᱟᱦᱮᱱᱟ ᱠᱚ, ᱚᱱᱟᱜᱮ ᱟᱯᱮ ᱦᱚᱸ ᱫᱮᱠᱷᱟᱧ ᱛᱟᱨᱟ ᱠᱮᱫ ᱯᱮ᱾ ᱛᱚ ᱪᱚᱞᱚ ᱥᱤᱫᱷᱟᱹ ᱨᱚᱯᱚᱲ, ᱢᱟᱱᱮ ᱪᱚᱞᱚ ᱥᱤᱫᱷᱟᱹ ᱨᱩᱣᱟᱹᱲ ᱞᱮᱜᱮ ᱵᱚᱱ, ᱟᱫᱚ ᱵᱟᱵᱚᱱ ᱫᱟᱲᱮ, ᱦᱳᱭ ᱥᱮ? ᱟᱨ ᱫᱟᱲᱮ ᱵᱟᱹᱱᱩᱜ ᱛᱤᱧᱟ ᱨᱚᱲ ᱞᱟᱹᱜᱤᱫ᱾ ᱥᱤᱫᱷᱟᱹ ᱛᱟᱞᱟ ᱨᱮ ᱱᱟᱦᱟᱜ ᱠᱟᱹᱴᱤᱡ ᱪᱩᱞᱩᱝ ᱛᱟᱦᱮᱱᱟᱞᱮ᱾ ᱩᱱᱤ ᱵᱟᱹᱵᱩ ᱞᱟᱹᱜᱤᱫ ᱦᱚᱭᱛᱳ ᱪᱮᱫ ᱠᱚ ᱠᱤᱨᱤᱧ ᱛᱟᱨᱟᱭᱟᱞᱮ ᱱᱟᱦᱟᱜ ᱡᱚᱢᱟᱜ ᱡᱤᱱᱤᱥ ᱠᱚ᱾ ᱛᱚ ᱪᱚᱞᱚ, ᱨᱩᱣᱟᱹᱲ ᱞᱮᱜᱮ ᱵᱚᱱ ᱱᱤᱛᱚᱜ ᱫᱚ᱾ ᱟᱹᱰᱤ ᱡᱚᱢ ᱦᱮᱡ ᱠᱟᱱᱟᱞᱮ, ᱟᱹᱰᱤ ᱡᱳᱨ ᱨᱮᱸᱜᱮᱡ ᱠᱟᱜ ᱞᱮᱭᱟ᱾ ᱮᱱᱟᱝ ᱨᱮ ᱛᱤᱠᱤᱱ ᱨᱮ ᱫᱟᱠᱟ ᱡᱚᱢ ᱠᱟᱛᱮ ᱩᱰᱩᱠ ᱠᱟᱱᱟᱞᱮ, ᱱᱤᱛᱚᱜ ᱛᱟᱨᱟᱥᱤᱧ᱾ ᱛᱚ ᱱᱤᱛᱚᱜ ᱠᱟᱹᱴᱤᱡ ᱪᱩᱞᱩᱝ ᱱᱟᱥᱛᱟ ᱠᱟᱛᱮ ᱛᱟᱨᱯᱚᱨ ᱨᱩᱣᱟᱹᱲ ᱟᱞᱮ ᱱᱟᱦᱟᱜ, ᱛᱟᱨᱯᱚᱨ ᱪᱚᱸᱫᱟ ᱵᱟᱥᱟᱝ ᱛᱮᱢᱟ ᱞᱮᱴᱚᱜᱼᱟ ᱱᱟᱦᱟᱜ᱾ ᱟᱢ ᱫᱚ ᱨᱮᱸᱜᱮᱡ ᱟᱠᱟᱫ ᱢᱮᱭᱟ, ᱱᱩᱭ ᱢᱟ ᱥᱮᱛᱟᱜ ᱠᱷᱚᱱ ᱵᱟᱭ ᱡᱚᱢ ᱟᱠᱟᱫ᱾ ᱦᱮᱸ, ᱥᱯᱮᱥᱟᱞᱤ ᱱᱩᱭ ᱞᱟᱹᱜᱤᱫ ᱜᱮ ᱟᱹᱜᱩ ᱠᱟᱫᱤᱧ᱾ ᱤᱧ ᱦᱚᱸ ᱱᱚᱰᱮ ᱵᱟᱝ ᱡᱚᱢ ᱟᱠᱟᱫ ᱤᱧ ᱛᱤᱥ ᱦᱚᱸ, ᱛᱚ ᱛᱮᱦᱮᱧ ᱴᱮᱥᱴ ᱟᱹᱧ ᱱᱟᱦᱟᱜ᱾ ᱠᱟᱠᱟ ᱠᱷᱟᱹᱛᱤᱨ ᱜᱮ ᱦᱮᱡ ᱠᱟᱱᱟ᱾ ᱟᱨ ᱱᱩᱭ ᱜᱮ ᱵᱟᱝ ᱡᱚᱢ ᱟᱠᱟᱫ᱾ ᱟᱞᱮ ᱫᱚ ᱧᱮᱧᱮᱞ ᱦᱮᱡ ᱠᱟᱱᱟ᱾ ᱟᱪᱪᱷᱟ, ᱴᱷᱤᱠ ᱜᱮᱭᱟ, ᱡᱚᱢ ᱞᱮᱜᱮ ᱵᱚᱱ ᱛᱟᱦᱚᱞᱮ᱾ ᱛᱚ ᱯᱷᱟᱭᱱᱟᱞᱤ ᱟᱹᱰᱤ ᱜᱷᱟᱹᱲᱤᱡ ᱞᱟᱭᱤᱱ ᱯᱚᱨᱮ ᱧᱟᱢ ᱟᱠᱟᱫ ᱞᱮ, ᱟᱨ ᱵᱮᱥ ᱫᱚ ᱵᱮᱥ ᱵᱩᱡᱷᱟᱹᱜ ᱠᱟᱱᱟ᱾ ᱢᱤᱫᱴᱤᱡ ᱫᱚ ᱯᱟᱯᱲᱤ ᱪᱟᱴ ᱚᱨᱰᱟᱨ ᱟᱠᱟᱫ ᱞᱮ, ᱟᱨ ᱱᱚᱣᱟ ᱫᱚ ᱢᱤᱫᱴᱤᱡ ᱜᱩᱯᱪᱩᱯ ᱵᱟᱞᱟ᱾ ᱪᱮᱫ ᱞᱮᱠᱟ ᱵᱩᱡᱷᱟᱹᱜ ᱠᱟᱱᱟ? ᱦᱮᱸ? ᱵᱮᱥ ᱜᱮ ᱵᱩᱡᱷᱟᱹᱜ ᱠᱟᱱᱟ᱾ ᱢᱟ? ᱵᱮᱥ ᱜᱮ ᱵᱩᱡᱷᱟᱹᱜ ᱠᱟᱱᱟ᱾ ᱟᱨ ᱢᱤᱫᱴᱤᱡ ᱚᱨᱰᱟᱨ ᱟᱵᱚᱱ? ᱦᱮᱸ᱾ ᱛᱚ ᱯᱷᱟᱭᱱᱟᱞᱤ ᱨᱩᱢ ᱛᱮ ᱥᱮᱴᱮᱨ ᱵᱟᱲᱟ ᱦᱩᱭᱱᱟ᱾ ᱥᱮᱴᱮᱨ ᱵᱟᱲᱟ ᱠᱟᱛᱮ ᱱᱚᱜᱼᱚᱭ ᱱᱤᱛᱚᱜ ᱠᱟᱹᱴᱤᱡ ᱪᱩᱞᱩᱝ ᱢᱤᱨᱤᱱᱰᱟ ᱠᱚ ᱧᱩᱭᱮᱫ ᱟᱹᱧ᱾ ᱟᱨ ᱱᱚᱜᱼᱚᱭ ᱥᱟᱶᱛᱮ ᱟᱹᱜᱩ ᱛᱟᱨᱟ ᱟᱠᱟᱫ ᱞᱮ ᱪᱤᱠᱮᱱ ᱠᱟᱴᱞᱮᱴ, ᱚᱱᱟ ᱠᱚ ᱡᱚᱢᱮᱫᱼᱟ ᱞᱮ᱾ ᱮᱱᱟᱝ ᱢᱟ ᱜᱩᱯᱪᱩᱯ ᱠᱚ ᱡᱚᱢ ᱠᱟᱛᱮ ᱜᱮ ᱦᱮᱡ ᱠᱟᱱᱟᱞᱮ᱾ ᱛᱟᱨᱯᱚᱨ ᱟᱵᱟᱨ ᱪᱚᱸᱫᱟ ᱵᱟᱥᱟᱝ ᱦᱩᱭᱩᱜᱼᱟ, ᱛᱟᱨᱯᱚᱨ ᱡᱚᱢ ᱵᱟᱲᱟ ᱦᱩᱭᱩᱜᱼᱟ᱾ ᱡᱷᱚᱛᱚ ᱦᱚᱲ ᱨᱮᱥᱴ ᱠᱚ ᱦᱟᱛᱟᱣᱮᱫᱼᱟ ᱠᱚ, ᱠᱟᱹᱴᱤᱡ ᱯᱷᱨᱮᱥ ᱵᱟᱲᱟ ᱟᱠᱟᱱᱟ ᱠᱚ ᱱᱟᱦᱟᱜ᱾ ᱢᱟᱱᱮ ᱛᱮᱦᱮᱧ ᱮᱛᱚ ᱜᱮ ᱞᱟᱸᱜᱟ ᱛᱟᱦᱮᱸ ᱞᱮᱱᱟᱞᱮ ᱡᱮ ᱵᱷᱤᱰᱤᱭᱳ ᱟᱨ ᱵᱟᱞᱮ ᱵᱮᱱᱟᱣ ᱫᱟᱲᱮ ᱠᱟᱜᱼᱟ ᱞᱮ᱾ ᱛᱚ ᱮᱱᱟᱝ ᱨᱮᱢᱟ ᱦᱮᱡ ᱠᱟᱛᱮ ᱡᱚᱢ ᱵᱟᱲᱟ ᱠᱟᱛᱮ ᱨᱮᱥᱴ ᱠᱚ ᱦᱟᱛᱟᱣ ᱵᱟᱲᱟ ᱞᱮᱭᱟ ᱞᱮ᱾ ᱛᱚ ᱚᱱᱟ ᱛᱟᱭᱱᱚᱢ ᱫᱟᱠᱟ ᱠᱚ ᱤᱥᱤᱱ ᱵᱟᱲᱟ ᱠᱟᱛᱮ, ᱫᱟᱠᱟ ᱠᱚ ᱡᱚᱢ ᱵᱟᱲᱟ ᱠᱟᱛᱮ ᱱᱚᱜᱼᱚᱭ ᱱᱤᱛᱚᱜ ᱡᱟᱹᱯᱤᱫᱟᱞᱮ ᱱᱟᱦᱟᱜ᱾ ᱛᱚ ᱱᱚᱜᱼᱚᱭ ᱧᱮᱞ ᱛᱟᱵᱚᱱ ᱯᱮ, ᱱᱩᱭ ᱱᱤᱛᱚᱜ ᱜᱮ ᱡᱟᱹᱯᱤᱫ ᱠᱷᱚᱱ ᱵᱮᱨᱮᱫ ᱠᱟᱛᱮ ᱟᱨ ᱢᱤᱫ ᱡᱟᱸᱜᱟ ᱡᱚᱢ ᱦᱚᱪᱚ ᱠᱟᱛᱮ ᱡᱟᱹᱯᱤᱫ ᱦᱚᱪᱚᱭ ᱠᱟᱱᱟᱞᱮ ᱱᱟᱦᱟᱜ᱾ ᱟᱨ ᱱᱚᱜᱼᱚᱭ ᱱᱚᱱᱛᱮ ᱨᱮ ᱦᱟᱱᱮ ᱢᱤᱫᱴᱟᱝ ᱢᱚᱥᱟᱨᱤ, ᱱᱚᱰᱮ ᱢᱤᱫᱴᱟᱝ ᱢᱚᱥᱟᱨᱤ, ᱱᱚᱰᱮ ᱢᱤᱫᱴᱟᱝ ᱢᱚᱥᱟᱨᱤ᱾ ᱩᱫᱽᱜᱟᱹᱨ ᱠᱷᱟᱹᱛᱤᱨ ᱛᱮ ᱡᱷᱚᱛᱚ ᱦᱚᱲ ᱮᱥᱤ ᱨᱮᱜᱮ ᱵᱚᱞᱚᱱ ᱠᱟᱱᱟᱞᱮ᱾ ᱦᱳᱭ, ᱟᱨ ᱫᱟᱲᱮ ᱵᱟᱹᱪᱩᱜᱼᱟ, ᱟᱨ ᱱᱩᱭᱟᱜ ᱫᱚ ᱫᱟᱲᱮ, ᱟᱨ ᱢᱟᱱᱮ ᱵᱷᱤᱰᱤᱭᱳ ᱞᱟᱥᱴ ᱨᱮᱫᱚ ᱫᱟᱲᱮ ᱛᱤᱥ ᱦᱚᱸ ᱵᱟᱝ ᱛᱟᱦᱮᱱ ᱜᱮᱭᱟ᱾ ᱛᱮᱦᱮᱧ ᱡᱟᱨᱱᱤ ᱠᱟᱭ, ᱚᱱᱟ ᱠᱷᱟᱹᱛᱤᱨ ᱫᱚ ᱵᱟᱝᱟ, ᱱᱩᱭᱟᱜ ᱱᱚᱨᱢᱟᱞ ᱴᱟᱭᱤᱢ ᱨᱮ ᱵᱟᱝ ᱛᱟᱦᱮᱱ ᱜᱮᱭᱟ᱾ ᱛᱟᱭ ᱛᱚ? ᱛᱚ ᱪᱟᱞᱟᱜ ᱢᱮ, ᱡᱟᱹᱯᱤᱫ ᱢᱮ᱾ ᱦᱳᱭ᱾ ᱛᱚ ᱪᱚᱞᱚ᱾ ᱵᱤᱴᱤ ᱱᱟᱦᱟᱜ ᱡᱮᱛᱮ ᱵᱮᱲᱮ ᱵᱚᱞᱚᱱᱟ, ᱧᱮᱞ ᱢᱮ ᱱᱟᱦᱟᱜ ᱥᱤᱠᱲᱤᱡ ᱵᱚᱞᱚ ᱟᱠᱟᱱᱟ ᱥᱮ ᱵᱟᱝ᱾ ᱵᱟᱵᱟ, ᱢᱟᱱᱮ ᱟᱞᱜᱟ ᱨᱮ ᱡᱟᱹᱯᱤᱫᱮᱭᱟᱭ, ᱠᱤᱱᱛᱩ ᱫᱟᱭᱤᱛᱛᱚᱧ ᱮᱢᱟᱹᱧ ᱠᱟᱱᱟ ᱡᱮ ᱵᱤᱴᱤ ᱟᱨ ᱥᱤᱠᱲᱤᱡ ᱵᱚᱞᱚ ᱟᱠᱟᱱᱟ ᱥᱮ ᱵᱟᱝ ᱧᱮᱞ᱾ ᱦᱳ, ᱴᱷᱤᱠ ᱜᱮᱭᱟ, ᱛᱟᱦᱞᱮ ᱜᱩᱰ ᱱᱟᱭᱤᱴ᱾ ᱟᱹᱵᱤᱱ ᱡᱟᱹᱯᱤᱫ ᱦᱟᱛᱟᱲ ᱵᱤᱱ, ᱦᱟᱱᱛᱮ ᱵᱟᱹᱵᱩ ᱦᱚᱸ ᱡᱟᱹᱯᱤᱫ ᱟᱠᱟᱭ, ᱢᱟ ᱦᱤᱡᱩᱜ ᱠᱟᱱᱟᱭ ᱱᱟᱦᱟᱜ᱾ ᱟᱨ ᱯᱚᱢᱯᱤ ᱟᱨ ᱟᱡᱤᱡ ᱜᱤᱫᱽᱨᱟᱹ ᱫᱚ ᱦᱟᱱᱛᱮ ᱨᱮ ᱵᱟᱦᱟᱨ ᱨᱮ ᱡᱟᱹᱯᱤᱫ ᱮᱫᱟ ᱠᱤᱱ ᱱᱟᱦᱟᱜ᱾ ᱛᱚ ᱪᱚᱞᱚ, ᱱᱚᱣᱟ ᱵᱷᱤᱰᱤᱭᱳ ᱴᱟ ᱱᱚᱰᱮ ᱜᱮ ᱢᱩᱪᱟᱹᱫ ᱠᱮᱜᱼᱟ ᱞᱤᱧ᱾ ᱡᱚᱛᱚ ᱦᱚᱲ ᱵᱮᱥ ᱨᱮ ᱱᱟᱯᱟᱭ ᱛᱮ ᱛᱟᱦᱮᱱ ᱛᱟᱵᱚᱱ ᱯᱮ᱾ ᱟᱹᱰᱤ ᱜᱟᱱ ᱠᱤᱪᱷᱩ ᱵᱷᱟᱹᱵᱤ ᱞᱮᱭᱟ ᱞᱮ ᱡᱮ ᱟᱹᱰᱤ ᱵᱮᱥ ᱵᱮᱥ ᱵᱷᱤᱰᱤᱭᱳ ᱵᱮᱱᱟᱣ ᱟᱞᱮ ᱱᱟᱦᱟᱜ᱾ ᱢᱮᱱᱠᱷᱟᱱ ᱮᱠ ᱛᱚ ᱩᱫᱽᱜᱟᱹᱨ ᱟᱨ ᱥᱮᱠᱮᱱᱰ ᱵᱤᱴᱤᱭᱟᱜ ᱦᱚᱲᱢᱚ ᱴᱷᱤᱠ ᱴᱷᱟᱠ ᱵᱟᱝ ᱛᱟᱦᱮᱸ ᱞᱮᱱᱟ, ᱟᱨ ᱵᱩᱡᱷᱟᱹᱣ ᱫᱟᱲᱮᱭᱟᱜ ᱠᱟᱱᱟ ᱯᱮ᱾ ᱛᱚ ᱚᱱᱟ ᱠᱷᱟᱹᱛᱤᱨ ᱛᱮ ᱴᱷᱤᱠ ᱢᱚᱛᱚ ᱵᱷᱤᱰᱤᱭᱳ ᱵᱟᱞᱮ ᱵᱮᱱᱟᱣ ᱫᱟᱲᱮ ᱠᱟᱜ ᱞᱮ᱾ ᱛᱚ ᱡᱮᱴᱩᱠᱩ ᱫᱟᱲᱮ ᱠᱟᱜ ᱞᱮ ᱠᱟᱹᱴᱤᱡ ᱠᱟᱹᱴᱤᱡ ᱩᱴᱷᱟᱹᱣ ᱠᱟᱜ ᱞᱮ ᱱᱟᱦᱟᱜ᱾ ᱛᱚ ᱦᱳᱭ, ᱟᱹᱰᱤ ᱵᱮᱥ ᱜᱮ ᱠᱟᱴᱟᱭᱮᱱᱟ, ᱟᱹᱰᱤ ᱪᱚᱨᱚᱠ ᱜᱮ ᱠᱟᱴᱟᱭᱮᱱᱟ ᱵᱟᱯᱞᱟ ᱚᱲᱟᱜ᱾ ᱛᱚ ᱱᱮᱠᱥᱴ ᱛᱤᱥ ᱟᱵᱟᱨ ᱦᱤᱡᱩᱜ ᱠᱟᱱᱟ ᱵᱟᱯᱞᱟ ᱚᱲᱟᱜ ᱧᱮᱞ ᱦᱩᱭᱩᱜᱼᱟ, ᱢᱮᱱᱠᱷᱟᱱ ᱱᱚᱣᱟ ᱩᱫᱽᱜᱟᱹᱨ ᱨᱮᱫᱚ ᱟᱨ ᱵᱟᱝᱟ᱾ ᱱᱮᱠᱥᱴ ᱡᱩᱫᱤ ᱨᱟᱵᱟᱝ ᱫᱤᱱ ᱨᱮ ᱡᱟᱦᱟᱱᱟᱜ ᱵᱟᱯᱞᱟ ᱛᱟᱦᱮᱱᱟ ᱛᱚ ᱥᱮᱱᱚᱜ ᱟᱹᱞᱤᱧ, ᱵᱟᱝᱠᱷᱟᱱ ᱫᱚ ᱵᱟᱹᱞᱤᱧ ᱥᱮᱱᱚᱜ ᱟᱹᱞᱤᱧ᱾ ᱛᱚ ᱪᱚᱞᱚ, ᱴᱟᱴᱟ, ᱵᱟᱭ ᱵᱟᱭ, ᱥᱟᱹᱜᱩᱱ ᱧᱤᱫᱟᱹ, ᱫᱮᱠᱷᱟ ᱵᱚᱱ ᱟᱵᱟᱨ ᱱᱮᱠᱥᱴ ᱵᱷᱤᱰᱤᱭᱳ ᱨᱮ᱾ ᱴᱟᱴᱟ᱾